This is a new beginning. A new era of a real secular social justice starts now. मैंने पहले कहा था, मैं जनता के पैसे से एक पैसा भी नहीं छूऊंगा। मुझे इसकी बिल्कुल भी आवश्यकता नहीं है। यह बात तो आप भली भांति जानते हैं। यह विजय न तो गलत काम करेगा और न ही किसी को करने देगा, फिर चाहे वह कोई भी हो, भले ही वे मेरी सरकार में मेरे साथ काम करने वाले लोग ही क्यों ना हों, वह किसी भी हाल में ऐसा नहीं होने देगा। ᱚᱠᱚᱭ ᱯᱨᱚᱵᱷᱩ ᱨᱮ ᱵᱤᱥᱣᱟᱥᱚᱜᱼᱟ ᱟᱨ ᱚᱠᱚᱭ ᱩᱱᱤᱭᱟᱜ ᱞᱮᱠᱟᱭ ᱠᱟᱹᱢᱤᱭᱟ ᱟᱨ ᱚᱠᱚᱭ ᱟᱰᱮᱯᱟᱥᱮ ᱨᱮᱱ ᱦᱚᱲ ᱟᱯᱱᱟᱨ ᱞᱮᱠᱟᱭ ᱫᱩᱞᱟᱹᱲ ᱠᱚᱣᱟ, ᱢᱟᱲᱟᱝ ᱨᱮ ᱚᱠᱟ ᱫᱚ ᱠᱟᱱ ᱟᱢᱨᱮᱱ ᱤᱥᱚᱨ ᱜᱚᱴᱟ ᱢᱚᱱ, ᱜᱚᱴᱟ ᱚᱱᱛᱚᱨ, ᱜᱚᱴᱟ ᱡᱤᱣ ᱥᱮ ᱜᱚᱴᱟ ᱫᱟᱲᱮ ᱛᱮ ᱫᱩᱞᱟᱹᱲᱮᱢ ᱟᱨ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱛᱚᱵᱮ ᱠᱷᱟᱱ ᱱᱚᱣᱟ ᱠᱚᱢ ᱪᱤᱠᱟᱹᱭᱮᱫ ᱠᱟᱱ ᱠᱷᱟᱡ, ᱛᱚ ᱟᱢ ᱫᱚ ᱡᱟᱹᱨᱩᱲ ᱜᱮ ᱯᱨᱚᱵᱷᱩ ᱤᱥᱚᱨᱮ ᱡᱤᱛᱟᱹᱣ ᱦᱚᱪᱚ ᱢᱮᱭᱟ᱾ ᱛᱚ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱛᱟᱭᱚᱢ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮ ᱦᱮᱡ ᱠᱟᱱᱟ᱾ ᱟᱨ ᱱᱚᱣᱟ ᱫᱚ ᱟᱵᱚ ᱥᱳᱥᱟᱞ ᱢᱤᱰᱤᱭᱟ ᱨᱮᱵᱚᱱ ᱧᱮᱞ ᱞᱮᱠᱷᱟᱡ ᱟᱨ ᱪᱮᱫ ᱯᱩᱨᱟᱹ ᱢᱟᱱᱮ ᱡᱳᱨᱥᱳᱨ ᱛᱮ ᱵᱷᱟᱭᱨᱟᱞᱚᱜ ᱠᱟᱱᱟ᱾ ᱟᱨ ᱚᱱᱟ ᱫᱚ ᱚᱠᱚᱭ ᱤᱫᱤ ᱠᱟᱛᱮ, ᱮᱱᱛᱮ ᱪᱟᱞᱟᱣ ᱫᱤᱱ ᱠᱚᱨᱮ ᱚᱠᱚᱭ ᱫᱚ ᱟᱵᱚ ᱵᱚᱱ ᱵᱟᱲᱟᱭ ᱜᱮᱭᱟ ᱵᱤᱡᱚᱭ ᱛᱷᱟᱞᱟᱯᱟᱛᱤ ᱛᱟᱢᱤᱞᱱᱟᱰᱩ ᱨᱮ CM ᱮ ᱵᱮᱱᱟᱣ ᱮᱱᱟ᱾ ᱮᱱᱛᱮ ᱱᱚᱰᱮ ᱵᱚᱱ ᱵᱩᱡᱷᱟᱹᱣ ᱫᱟᱲᱮᱭᱟᱜ ᱥᱮ ᱵᱚᱱ ᱵᱟᱲᱟᱭ ᱫᱟᱲᱮᱭᱟᱜ ᱠᱟᱱᱟ ᱱᱩᱭ ᱫᱚ ᱢᱩᱠᱷᱭᱚ ᱢᱚᱱᱛᱨᱤ ᱵᱮᱱᱟᱣ ᱮᱱᱟ᱾ ᱛᱚ ᱱᱩᱭ ᱪᱮᱫᱟᱜ ᱢᱩᱠᱷᱭᱚ ᱢᱚᱱᱛᱨᱤ ᱵᱮᱱᱟᱣ ᱮᱱᱟ? ᱮᱱᱛᱮ ᱚᱸᱰᱮ ᱵᱚᱱ ᱧᱮᱞ ᱞᱮᱠᱚ ᱠᱷᱟᱡ ᱮᱱᱛᱮ 90% ᱦᱤᱱᱫᱩ ᱢᱮᱱᱟᱜ ᱠᱚᱣᱟ ᱟᱨ 10% ᱫᱚ ᱤᱥᱟᱹᱭ ᱢᱮᱱᱟᱜ ᱠᱚᱣᱟ᱾ ᱛᱚᱵᱮ ᱠᱷᱟᱱ ᱩᱱᱠᱩ ᱦᱤᱱᱫᱩ ᱢᱟ 90% ᱠᱚ ᱛᱟᱦᱮᱸ ᱠᱟᱱᱟ, ᱛᱚ ᱩᱱᱠᱩ ᱦᱤᱱᱫᱩ ᱫᱚ ᱪᱮᱫᱟᱜ ᱱᱩᱭ ᱠᱚ ᱥᱟᱯᱳᱨᱴ ᱫᱮᱭᱟ? ᱛᱚ ᱱᱚᱣᱟ ᱵᱟᱵᱚᱛ ᱨᱮ ᱟᱵᱚ ᱵᱷᱤᱛᱨᱤ ᱦᱟᱹᱵᱤᱡ ᱪᱟᱞᱟᱜ ᱡᱟᱹᱨᱩᱲ ᱛᱟᱵᱚᱱᱟ᱾ ᱮᱱᱛᱮ ᱪᱮᱫᱟᱜ ᱱᱩᱭ ᱠᱚ ᱥᱟᱯᱳᱨᱴ ᱫᱮᱭᱟ ᱟᱨ ᱪᱮᱫ ᱠᱷᱟᱹᱛᱤᱨ ᱛᱮ? ᱢᱤᱫ ᱦᱤᱥᱟᱹᱵ ᱞᱮᱠᱟᱛᱮ ᱵᱚᱱ ᱧᱮᱞ ᱞᱮᱠᱷᱟᱡ ᱟᱹᱰᱤ ᱠᱩᱥᱤ ᱟᱨ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱮᱱᱛᱮ ᱚᱠᱚᱭ ᱯᱨᱚᱵᱷᱩ ᱨᱮ ᱵᱤᱥᱣᱟᱥᱚᱜ ᱠᱟᱱ ᱥᱮ ᱯᱟᱹᱛᱭᱟᱹᱜ ᱠᱟᱱ ᱥᱮ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱫ ᱠᱚ, ᱛᱚᱵᱮ ᱠᱷᱟᱱ ᱩᱱᱠᱩ ᱫᱚ ᱯᱨᱚᱵᱷᱩᱭᱮ ᱡᱤᱛᱟᱹᱣᱮᱫ ᱠᱚᱣᱟ᱾ ᱱᱚᱣᱟ ᱫᱚ ᱧᱮᱞᱚᱜᱚᱜ ᱠᱟᱱᱟ ᱮᱱᱛᱮ ᱥᱳᱥᱟᱞ ᱢᱤᱰᱤᱭᱟ ᱨᱮ ᱡᱟ ᱵᱷᱟᱭᱨᱟᱞᱚᱜ ᱠᱟᱱᱟ᱾ ᱟᱨ ᱚᱱᱟ ᱫᱚ ᱱᱚᱝᱠᱟ ᱞᱮᱠᱟᱛᱮ ᱮᱱᱛᱮ ᱛᱮᱦᱮᱧ ᱟᱵᱚ ᱧᱮᱞ ᱞᱮᱠᱷᱟᱡ ᱩᱱᱠᱩ RSS ᱠᱚ ᱯᱮᱨᱮᱡ ᱟᱠᱟᱫᱟ᱾ ᱟᱨ ᱩᱱᱠᱩ ᱫᱚ ᱡᱟᱹᱥᱛᱤ ᱠᱟᱭᱛᱮ ᱤᱥᱟᱹᱭ ᱫᱷᱚᱨᱚᱢ ᱨᱮᱱ ᱦᱚᱲ ᱪᱮᱛᱟᱱ ᱨᱮᱜᱮ ᱟᱨ ᱪᱮᱫ ᱚᱱᱠᱟ ᱯᱩᱨᱟᱹ ᱨᱚᱰᱚᱡ ᱠᱚᱪᱞᱚᱱ ᱫᱚ ᱦᱩᱭᱩᱜᱼᱟ᱾ ᱟᱨ ᱚᱱᱟ ᱠᱚ ᱮᱨᱤᱭᱟ ᱚᱠᱟ ᱫᱚ ᱠᱚᱨᱱᱟᱴᱚᱠ ᱥᱮ ᱛᱮᱦᱮᱧ ᱵᱟᱝᱜᱟᱞᱳᱨ ᱥᱮ ᱠᱮᱨᱟᱞᱟ, ᱚᱱᱟ ᱠᱚᱨᱮ ᱯᱩᱨᱟᱹ ᱡᱳᱨᱥᱳᱨ ᱛᱮ ᱩᱱᱠᱩ RSS ᱦᱚᱛᱮ ᱛᱮ ᱛᱮᱦᱮᱧ ᱢᱟᱱᱮ ᱚᱱᱟ ᱠᱟᱹᱢᱤ ᱠᱚ ᱪᱟᱞᱟᱜ ᱠᱟᱱᱟ᱾ ᱚᱠᱚᱭ ᱫᱚ ᱚᱱᱟ ᱠᱚᱨᱮ ᱠᱚ ᱜᱤᱨᱡᱟᱹᱜ ᱠᱟᱱ ᱥᱮ ᱪᱟᱸᱜᱟ ᱥᱚᱵᱷᱟ ᱠᱚ ᱦᱩᱭᱩᱜ ᱠᱟᱱ, ᱚᱱᱟ ᱠᱚᱨᱮ ᱵᱚᱞᱮ ᱵᱟᱠᱚ ᱦᱩᱭ ᱦᱚᱪᱚᱣᱟᱜᱼᱟ᱾ ᱟᱨ ᱚᱱᱮ ᱚᱱᱠᱟ ᱵᱚᱱ ᱧᱮᱞ ᱤᱫᱤ ᱞᱮᱠᱷᱟᱡ ᱮᱱᱛᱮ ᱦᱚᱲ ᱦᱚᱸ ᱚᱱᱮ ᱚᱱᱠᱟ ᱜᱮ, ᱟᱵᱚ ᱤᱥᱟᱹᱭ ᱦᱚᱲ ᱦᱚᱸ ᱟᱨ ᱜᱤᱨᱡᱟᱹ ᱚᱲᱟᱜ ᱢᱟᱠᱚ ᱨᱟᱹᱯᱩᱫ ᱠᱟᱜ ᱜᱮ, ᱨᱟᱹᱯᱩᱫ ᱠᱟᱫᱟ ᱠᱚ, ᱚᱱᱟ ᱢᱟ ᱟᱪᱪᱷᱟ ᱵᱟᱵᱚᱱ ᱞᱟᱹᱭ ᱫᱟᱲᱮᱭᱟᱜ ᱠᱟᱱᱟ᱾ ᱮᱱᱛᱮ ᱨᱮᱦᱚᱸ ᱤᱥᱟᱹᱭ ᱦᱚᱲᱟᱜ ᱜᱤᱨᱡᱟᱹ ᱚᱲᱟᱜ ᱞᱚᱠᱥᱟᱱ ᱠᱟᱱᱟ᱾ ᱟᱨ ᱤᱱᱟᱹ ᱥᱟᱶ ᱥᱟᱶᱛᱮ ᱛᱮᱦᱮᱧ ᱩᱱᱠᱩ ᱠᱨᱤᱥᱢᱟᱥ ᱥᱮ ᱮᱢᱟᱱ ᱛᱮᱭᱟᱜ ᱯᱚᱨᱚᱵᱽ ᱦᱚᱸ ᱢᱚᱡᱽ ᱛᱮ ᱵᱟᱠᱚ ᱢᱟᱱᱟᱣ ᱫᱟᱲᱮᱭᱟᱜ ᱠᱟᱱᱟ᱾ ᱚᱱᱟ ᱠᱚᱢᱟ ᱟᱪᱪᱷᱟ ᱫᱩᱨᱚᱨ ᱠᱟᱛᱷᱟ ᱠᱟᱱᱟ, ᱢᱮᱱᱠᱷᱟᱱ ᱚᱠᱟ ᱯᱨᱳᱜᱨᱟᱢ ᱦᱩᱭᱩᱜ ᱠᱟᱱᱟ ᱥᱮ ᱪᱟᱸᱜᱟᱭ ᱥᱚᱵᱷᱟ ᱦᱩᱭᱩᱜ ᱠᱟᱱᱟ, ᱚᱱᱟ ᱠᱚᱦᱚᱸ ᱵᱟᱠᱚ ᱦᱩᱭ ᱦᱚᱪᱚᱣᱟᱜ ᱠᱟᱱᱟ᱾ ᱚᱱᱟ ᱠᱚᱨᱮ ᱦᱚᱸ ᱦᱟᱨᱤᱨᱟᱢ ᱨᱮᱭᱟᱜ ᱱᱟᱨᱟᱡᱽ ᱞᱟᱜᱟᱣ ᱠᱟᱛᱮ ᱩᱱᱠᱩ ᱠᱚ ᱰᱤᱥᱴᱟᱵ ᱮᱫ ᱠᱚᱣᱟ ᱟᱨ ᱵᱟᱠᱚ ᱜᱤᱨᱡᱟᱹ ᱦᱚᱪᱚ ᱟᱠᱚ ᱠᱟᱱᱟ᱾ ᱛᱚ ᱚᱱᱟ ᱡᱟᱭᱜᱟ ᱨᱮᱜᱮ ᱡᱟᱹᱥᱛᱤ ᱦᱩᱭᱩᱜᱼᱟ᱾ ᱛᱚ ᱟᱹᱠᱷᱤᱨ ᱛᱚ ᱱᱚᱣᱟ ᱪᱮᱫᱟᱜ ᱦᱩᱭᱩᱜ ᱠᱟᱱᱟ ᱡᱮ ᱛᱮᱦᱮᱧ ᱱᱩᱭ CM ᱮ ᱵᱮᱱᱟᱣ ᱮᱱᱟ? ᱪᱮᱫ ᱠᱷᱟᱹᱛᱤᱨ ᱮ ᱵᱮᱱᱟᱣ ᱮᱱᱟ? ᱛᱚ ᱤᱱᱟᱹᱜ ᱜᱟᱱ ᱦᱤᱱᱫᱩ ᱫᱷᱚᱨᱚᱢ ᱨᱮᱱ ᱢᱟᱱᱟᱣ ᱦᱚᱲ ᱢᱮᱱᱟᱜ ᱠᱚᱣᱟ ᱥᱮ ᱦᱤᱱᱫᱩ ᱤᱭᱟᱹ ᱢᱮᱱᱟᱜ ᱠᱚᱣᱟ ᱱᱩᱠᱩ ᱛᱟᱢᱤᱞ, ᱛᱚ ᱩᱱᱠᱩ ᱢᱩᱫᱽᱨᱮ ᱛᱮᱦᱮᱧ ᱩᱱᱠᱩ ᱦᱤᱱᱫᱩ ᱫᱷᱚᱨᱚᱢ ᱠᱷᱚᱱ ᱪᱮᱫᱟᱜ CM ᱫᱚ ᱵᱟᱠᱚ ᱵᱮᱱᱟᱣ ᱠᱟᱱᱟ? ᱪᱮᱫᱟᱜ ᱱᱩᱭ ᱵᱤᱡᱚᱭ ᱛᱷᱟᱞᱟᱯᱟᱛᱤ ᱵᱮᱱᱟᱣ ᱮᱱᱟ? ᱟᱨ ᱱᱩᱭ ᱵᱚᱱ ᱵᱟᱲᱟᱭ ᱞᱮᱠᱷᱟᱱ ᱱᱩᱭ ᱵᱤᱡᱚᱭ ᱛᱷᱟᱞᱟᱯᱟᱛᱤ ᱫᱚ ᱢᱤᱫ ᱮᱠᱴᱚᱨ ᱦᱚᱸ ᱠᱟᱱᱟᱭ, ᱥᱟᱣᱩᱛᱷ ᱦᱤᱨᱳ᱾ ᱢᱮᱱ ᱞᱮᱠᱷᱟᱱ ᱜᱟᱱ ᱠᱚᱜᱼᱟ ᱱᱩᱭ ᱫᱚ ᱥᱟᱣᱩᱛᱷ ᱦᱤᱨᱳ ᱯᱷᱤᱞᱢ ᱨᱮᱱ, ᱢᱟᱱᱮ ᱥᱟᱣᱩᱛᱷ ᱯᱷᱤᱞᱢ ᱨᱮᱱ ᱱᱩᱭ ᱫᱚ ᱢᱤᱫᱴᱮᱱ ᱦᱤᱨᱳ ᱠᱟᱱᱟᱭ᱾ ᱱᱩᱭ ᱤᱱ ᱢᱟᱨᱟᱝ ᱮᱠᱴᱚᱨ, ᱛᱚ ᱤᱱᱟᱹᱜ ᱠᱟᱨᱳᱲ ᱠᱟᱨᱳᱲ ᱴᱟᱠᱟ ᱨᱮᱱ ᱢᱟᱹᱞᱤᱠ, ᱠᱟᱨᱳᱲᱯᱟᱛᱤ ᱨᱮᱱ ᱢᱟᱹᱞᱤᱠ ᱠᱟᱱᱟᱭ᱾ ᱛᱚ ᱪᱮᱫᱟᱜ ᱡᱮ ᱱᱩᱭᱟᱜ ᱵᱷᱤᱰᱤᱭᱳ ᱟᱹᱰᱤ ᱡᱳᱨᱥᱳᱨ ᱛᱮ ᱵᱷᱟᱭᱨᱟᱞᱚᱜᱼᱟ ᱟᱨ ᱯᱷᱤᱞᱢ ᱠᱚ ᱱᱩᱭ ᱦᱚᱛᱮ ᱛᱮ ᱡᱟ ᱵᱮᱱᱟᱜ ᱠᱟᱱᱟ ᱟᱹᱰᱤ ᱡᱳᱨᱥᱳᱨ ᱛᱮ ᱵᱷᱟᱭᱨᱟᱞᱚᱜ ᱛᱮ ᱮᱱᱛᱮ ᱟᱹᱰᱤ ᱛᱟᱹᱯᱤᱥ ᱦᱚᱲ ᱠᱚ ᱧᱮᱞᱟ᱾ ᱱᱚᱛᱮ ᱯᱩᱨᱟᱹ ᱟᱥᱟᱢ ᱠᱚᱨᱮ, ᱜᱚᱴᱟ ᱚᱞ ᱤᱱᱰᱤᱭᱟ ᱨᱮᱠᱚ ᱧᱮᱞᱟ᱾ ᱛᱚ ᱟᱹᱠᱷᱤᱨ ᱛᱚ ᱱᱩᱭ ᱫᱚ ᱚᱱᱟ ᱯᱷᱤᱞᱢ ᱥᱩᱴᱤᱝ ᱫᱚ ᱚᱦᱚ ᱠᱮᱭᱟ ᱵᱚᱱ, ᱥᱩᱴᱤᱝᱟᱭ ᱥᱮ ᱵᱟᱭ ᱥᱩᱴᱤᱝᱟ᱾ ᱛᱚ ᱮᱱᱦᱚᱸ ᱢᱟᱱᱮ ᱱᱩᱭ ᱱᱚᱣᱟ ᱨᱟᱡᱽᱱᱤᱛᱤ ᱨᱮ ᱪᱮᱫᱟᱜ ᱮ ᱦᱮᱡ ᱮᱱᱟ? ᱚᱱᱠᱟ ᱜᱮ ᱮᱴᱟᱜ ᱠᱚ ᱢᱮᱱᱟᱜ ᱠᱚᱣᱟ ᱡᱮ ᱩᱱᱠᱩ ᱠᱚ ᱪᱟᱞᱟᱣ ᱞᱮᱠᱷᱟᱡ ᱥᱮ ᱩᱱᱠᱩ ᱠᱚ ᱨᱟᱡᱽᱱᱤᱛᱤ ᱤᱫᱤ ᱞᱮᱠᱷᱟᱡ ᱢᱚᱡᱽ ᱦᱩᱭ ᱠᱚᱜᱼᱟ᱾ ᱛᱚ ᱟᱹᱠᱷᱤᱨ ᱛᱚ ᱱᱩᱭ ᱵᱤᱡᱚᱭ ᱛᱷᱟᱞᱟᱯᱟᱛᱤ ᱫᱚ ᱪᱮᱫᱟᱜ ᱢᱤᱫ ᱯᱚᱞᱤᱴᱤᱠᱮᱞ ᱨᱮ ᱦᱮᱡ ᱠᱟᱛᱮ ᱪᱮᱫᱟᱜ ᱱᱩᱭ ᱫᱚ CM ᱮ ᱵᱮᱱᱟᱣ ᱮᱱᱟ? ᱛᱚ ᱡᱟᱹᱱᱤᱡ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱯᱟᱥᱮᱡ ᱛᱤ ᱚᱱᱟ ᱡᱟᱭᱜᱟ ᱨᱮ ᱯᱟᱥᱮᱡ ᱵᱟᱹᱲᱤᱡᱟᱜ ᱫᱚ ᱵᱟᱝ ᱦᱩᱭᱩᱜᱼᱟ᱾ ᱟᱨ ᱞᱟᱦᱟ ᱤᱱᱴᱟᱨᱵᱷᱤᱭᱩ ᱨᱮᱯᱮ ᱧᱮᱞ ᱯᱟᱦᱟᱞ ᱠᱮᱫᱟ ᱡᱮ ᱱᱚᱣᱟ ᱠᱚ ᱵᱟᱭ ᱦᱩᱭ ᱦᱚᱪᱚᱣᱟᱜᱼᱟ, ᱚᱠᱟ ᱫᱚ ᱵᱟᱹᱲᱤᱡᱟᱜ ᱠᱚ ᱵᱟᱭ ᱦᱩᱭ ᱦᱚᱪᱚᱣᱟᱜᱼᱟ᱾ ᱟᱨ ᱡᱟ ᱦᱩᱭᱩᱜ ᱠᱟᱱ ᱛᱟᱦᱮᱸ ᱠᱟᱱᱟ, ᱱᱚᱣᱟ ᱫᱚ ᱦᱩᱭᱩᱜ ᱠᱟᱱ ᱛᱟᱦᱮᱸ ᱠᱟᱱᱟ RSS ᱦᱚᱛᱮ ᱠᱷᱚᱱ᱾ ᱟᱫᱚ ᱱᱚᱣᱟ ᱠᱚ ᱦᱚᱛᱮ ᱛᱮ ᱡᱟ ᱧᱮᱞᱚᱜᱚᱜ ᱠᱟᱱᱟ ᱥᱮ ᱵᱩᱡᱷᱟᱹᱜ ᱠᱟᱱᱟ ᱥᱮ ᱵᱟᱰᱟᱭ ᱩᱨᱩᱢᱚᱜ ᱠᱟᱱᱟ, ᱛᱮᱦᱮᱧ ᱚᱱᱟ ᱡᱟᱭᱜᱟ ᱨᱮᱫᱚ ᱥᱩᱞᱩᱠ ᱟᱨ ᱥᱟᱱᱛᱤ ᱦᱩᱭᱩᱜᱼᱟ᱾ ᱛᱚ ᱱᱚᱣᱟ ᱵᱟᱵᱚᱛ ᱨᱮ ᱟᱵᱚ ᱵᱚᱱ ᱧᱮᱞ ᱞᱮᱠᱷᱟᱡ, ᱚᱠᱚᱭ ᱦᱤᱱᱫᱩ, ᱚᱠᱚᱭ ᱥᱤᱠᱷ, ᱚᱠᱚᱭ ᱡᱮᱱ, ᱚᱠᱚᱭ ᱵᱳᱫᱷ, ᱢᱟᱱᱮ ᱚᱱᱟ ᱫᱷᱚᱨᱚᱢ ᱨᱮ ᱡᱟᱦᱟᱸ ᱛᱤᱱᱟᱹᱜ ᱢᱮᱱᱟᱜ ᱠᱚᱣᱟ, ᱚᱱᱟ ᱠᱚ ᱛᱟᱞᱟᱨᱮ ᱛᱤᱦᱤᱧ ᱛᱤᱱᱟᱹᱜ ᱦᱚᱲ ᱠᱟᱱᱟ ᱠᱚ, ᱛᱤᱱᱟᱹᱜ ᱫᱷᱚᱨᱚᱢ ᱢᱟᱱᱟᱣ ᱦᱚᱲ ᱠᱟᱱᱟ ᱠᱚ, ᱩᱱᱠᱩ ᱛᱟᱞᱟᱨᱮ ᱚᱠᱟ ᱫᱚ ᱛᱟᱢᱤᱞᱱᱟᱰᱩ ᱮᱨᱤᱭᱟ ᱨᱮ ᱟᱨ ᱪᱮᱫ ᱚᱱᱠᱟ ᱫᱷᱚᱨᱚᱢ ᱤᱭᱟᱹᱛᱮ ᱨᱮᱴᱮᱯᱮᱴᱮ ᱥᱮ ᱡᱷᱚᱜᱽᱲᱟ ᱠᱟᱹᱯᱷᱟᱹᱨᱤ ᱠᱚᱫᱚ ᱵᱟᱝ ᱦᱩᱭᱩᱜᱼᱟ᱾ ᱛᱚ ᱱᱚᱣᱟ ᱵᱟᱵᱚᱛ ᱨᱮ ᱟᱵᱚ ᱵᱟᱭᱵᱮᱞ ᱥᱮᱫ ᱦᱚᱸᱵᱚᱱ ᱪᱟᱞᱟᱣ ᱧᱚᱜᱚᱜᱼᱟ ᱟᱨ ᱱᱤᱭᱟᱹ ᱵᱟᱵᱚᱛ ᱨᱮ ᱟᱯᱮᱧ ᱞᱟᱹᱭ ᱟᱯᱮᱭᱟ ᱡᱮ ᱱᱩᱭ ᱵᱤᱡᱚᱭ ᱛᱷᱟᱞᱟᱯᱟᱛᱤ ᱫᱚ ᱪᱮᱫ ᱞᱮᱠᱟᱛᱮ ᱱᱩᱭ CM ᱮ ᱧᱟᱢ ᱠᱮᱫᱟ᱾ ᱚᱠᱚᱭ ᱯᱨᱚᱵᱷᱩ ᱨᱮ ᱵᱷᱚᱨᱥᱟᱣ ᱟᱠᱟᱱ ᱟᱨ ᱩᱱᱤᱭᱟᱜ ᱦᱩᱠᱩᱢ ᱠᱚᱭ ᱢᱟᱱᱟᱣᱮᱫ ᱠᱟᱱ, ᱛᱚᱵᱮ ᱠᱷᱟᱱ ᱡᱟᱹᱨᱩᱲ ᱜᱮ ᱡᱤᱛᱟᱹᱣ ᱮ ᱧᱟᱢᱟ᱾ ᱚᱠᱚᱭ ᱯᱨᱚᱵᱷᱩ ᱨᱮ ᱵᱷᱚᱨᱥᱟᱣ ᱟᱠᱟᱱ ᱟᱨ ᱩᱱᱤᱭᱟᱜ ᱦᱩᱠᱩᱢ ᱠᱚᱭ ᱫᱚᱦᱚᱭᱮᱫ ᱠᱟᱱ ᱥᱮ ᱢᱟᱱᱟᱣᱮᱫ ᱠᱟᱱ, ᱛᱚᱵᱮ ᱠᱷᱟᱱ ᱩᱱᱤ ᱡᱟᱹᱨᱩᱲ ᱜᱮ ᱯᱨᱚᱵᱷᱩ ᱨᱮ ᱡᱤᱛᱟᱹᱜᱼᱟ᱾ ᱟᱨ ᱩᱱᱤ ᱫᱚ ᱰᱟᱭᱨᱮᱠᱴ ᱠᱟᱱᱮᱠᱥᱚᱱ ᱚᱠᱚᱭ ᱴᱷᱮᱱ ᱛᱟᱦᱮᱱ ᱠᱟᱱᱟ? ᱡᱮ ᱯᱨᱚᱵᱷᱩ ᱴᱷᱮᱱ, ᱯᱨᱚᱵᱷᱩ ᱥᱟᱶ ᱛᱟᱦᱮᱱ ᱠᱟᱱᱟ, ᱡᱮ ᱤᱧ ᱪᱮᱫ ᱞᱮᱠᱟᱛᱮ ᱤᱧ ᱡᱤᱛᱟᱹᱣ ᱫᱟᱲᱮᱭᱟᱜᱼᱟ᱾ ᱛᱚ ᱯᱟᱹᱦᱤᱞᱟ ᱨᱮ ᱟᱵᱚ ᱵᱚᱱ ᱧᱮᱞᱟ, ᱟᱢᱟᱜ ᱜᱚᱴᱟ ᱚᱱᱛᱚᱨ ᱛᱮ, ᱜᱚᱴᱟ ᱡᱤᱣᱤ ᱛᱮ ᱥᱮ ᱜᱚᱴᱟ ᱢᱚᱱ ᱛᱮ ᱟᱢᱨᱮᱱ ᱯᱨᱚᱵᱷᱩ ᱫᱩᱞᱟᱹᱲᱮᱢ ᱟᱨ ᱟᱢ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱛᱚ ᱱᱤᱭᱟᱹ ᱵᱟᱵᱚᱛ ᱨᱮ ᱟᱵᱚ ᱵᱟᱭᱵᱮᱞ ᱨᱮᱵᱚᱱ ᱵᱟᱲᱟᱭ ᱜᱮᱭᱟ ᱚᱠᱟ ᱦᱟᱹᱴᱤᱧ ᱨᱮ ᱚᱞ ᱠᱟᱱᱟ᱾ ᱛᱚ ᱱᱤᱭᱟᱹ ᱵᱟᱵᱚᱛ ᱨᱮ ᱟᱵᱚ ᱵᱚᱱ ᱯᱟᱲᱦᱟᱣ ᱞᱮᱠᱷᱟᱡ ᱱᱚᱣᱟ ᱥᱟᱭᱱᱚᱯᱴᱤᱠ ᱵᱷᱟᱹᱜᱤ ᱥᱚᱢᱵᱟᱫ ᱨᱮᱜᱮ ᱵᱚᱱ ᱧᱟᱢᱟ᱾ ᱫᱚᱥᱟᱨᱟᱜ ᱫᱚ ᱦᱩᱭᱩᱜ ᱠᱟᱱᱟ, ᱢᱤᱫᱴᱮᱱ ᱟᱵᱚ ᱵᱚᱱ ᱟᱸᱡᱚᱢ ᱟᱠᱟᱫᱟ ᱟᱨ ᱚᱱᱟ ᱫᱚ ᱠᱟᱱᱟ ᱵᱟᱵᱤᱞᱚᱱ᱾ ᱵᱟᱵᱤᱞᱚᱱ ᱫᱤᱥᱚᱢ ᱨᱮᱱ ᱚᱠᱚᱭ ᱫᱚ ᱱᱩᱭ ᱫᱟᱱᱤᱭᱮᱞ ᱥᱟᱶᱛᱮ ᱯᱮ ᱦᱚᱲ ᱠᱚ ᱜᱩᱞᱟᱢ ᱤᱫᱤ ᱦᱚᱪᱚ ᱞᱮᱱᱟ, ᱚᱠᱟ ᱫᱚ ᱡᱮᱨᱩᱥᱟᱞᱮᱢ ᱠᱷᱚᱱ᱾ ᱡᱮᱨᱩᱥᱟᱞᱮᱢ ᱠᱷᱚᱱ ᱚᱠᱟ ᱠᱚ ᱜᱩᱞᱟᱢ ᱤᱫᱤ ᱦᱚᱪᱚ ᱞᱮᱱ, ᱟᱨ ᱚᱱᱟ ᱫᱚ ᱢᱤᱫ ᱮᱨᱤᱭᱟ ᱠᱚ ᱢᱮᱛᱟᱣᱟᱜ ᱠᱟᱱᱟ, ᱟᱨ ᱚᱱᱟ ᱫᱚ ᱠᱟᱱᱟ ᱵᱟᱵᱤᱞᱚᱱ᱾ ᱵᱟᱵᱤᱞᱚᱱ ᱨᱮ ᱚᱠᱚᱭ ᱫᱚ ᱠᱟᱱᱟᱭ ᱱᱮᱵᱩᱠᱟᱫᱱᱮᱥᱟᱨ ᱨᱟᱡᱟᱣᱟᱜ ᱦᱚᱛᱮᱛᱮ ᱚᱸᱰᱮ ᱫᱚ ᱪᱟᱞᱟᱜ ᱠᱟᱱ ᱛᱟᱦᱮᱸ ᱠᱟᱱᱟ᱾ ᱡᱮ ᱱᱮᱵᱩᱠᱟᱫᱱᱮᱥᱟᱨ ᱨᱟᱡᱟ ᱫᱚ ᱡᱟᱭ ᱟᱫᱮᱥᱮᱫ ᱠᱟᱱ ᱛᱟᱦᱮᱸ ᱠᱟᱱ, ᱡᱟᱭ ᱦᱩᱠᱩᱢᱮᱫ ᱠᱟᱱ ᱛᱟᱦᱮᱸ ᱠᱟᱱ, ᱚᱱᱟ ᱮᱴᱟᱜ ᱦᱚᱲ ᱵᱟᱠᱚ ᱴᱟᱞᱟᱣ ᱫᱟᱲᱮᱭᱟᱜ ᱠᱟᱱ ᱛᱟᱦᱮᱸ ᱠᱟᱱᱟ, ᱟᱨ ᱵᱟᱝᱠᱷᱟᱱ ᱰᱟᱭᱨᱮᱠᱴ ᱩᱱᱠᱩ ᱠᱚ ᱜᱚᱡ ᱦᱚᱪᱚᱜ ᱠᱟᱱ ᱛᱟᱦᱮᱸ ᱠᱟᱱᱟ᱾ ᱛᱚ ᱚᱠᱚᱭ ᱱᱩᱭ ᱫᱟᱱᱤᱭᱮᱞ ᱥᱟᱶᱛᱮ ᱱᱩᱠᱩ ᱯᱮ ᱦᱚᱲ ᱦᱮᱡᱮᱠᱮ ᱨᱟᱡᱟ ᱛᱟᱠᱚ ᱠᱚ ᱥᱟᱵ ᱤᱫᱤ ᱦᱚᱪᱚ ᱞᱮᱱ, ᱛᱚ ᱱᱩᱠᱩ ᱫᱚ ᱚᱸᱰᱮ ᱠᱚ ᱥᱟᱵ ᱤᱫᱤ ᱦᱚᱪᱚ ᱞᱮᱱᱟ᱾ ᱢᱟᱲᱟᱝ ᱨᱮ ᱩᱱᱠᱩ ᱫᱚ ᱚᱸᱰᱮᱱᱤᱡ ᱨᱟᱡᱟ ᱚᱠᱚᱭ ᱫᱚ ᱠᱟᱱᱟᱭ ᱱᱮᱵᱩᱠᱟᱫᱱᱮᱥᱟᱨ, ᱛᱚ ᱱᱩᱭ ᱫᱚ ᱚᱠᱟᱭ ᱦᱩᱠᱩᱢ ᱞᱮᱫᱟ ᱡᱮ ᱢᱟᱲᱟᱝ ᱨᱮ ᱱᱩᱠᱩ ᱫᱚ ᱯᱟᱹᱨᱥᱤ ᱪᱮᱫ ᱟᱠᱚ ᱯᱮ᱾ ᱫᱟᱱᱤᱭᱮᱞ ᱛᱟᱠᱚ ᱠᱚ ᱥᱟᱵ ᱤᱫᱤ ᱦᱚᱪᱚ ᱞᱮᱱ, ᱩᱱᱠᱩ ᱫᱚ ᱯᱟᱹᱨᱥᱤ ᱠᱚ ᱪᱮᱫ ᱞᱟᱦᱟ ᱞᱮᱫᱟ᱾ ᱤᱱᱟᱹ ᱛᱟᱭᱱᱚᱢ ᱡᱚᱢᱟᱜ ᱵᱟᱵᱚᱛ ᱨᱮ, ᱡᱚᱢ ᱧᱩᱣᱟᱜ ᱵᱟᱵᱚᱛ ᱨᱮ ᱚᱸᱰᱮ ᱥᱩᱠᱨᱤ ᱡᱤᱞ ᱠᱚ ᱡᱚᱢ ᱦᱚᱪᱚ ᱠᱚᱣᱟ ᱢᱮᱱᱛᱮ ᱛᱮᱦᱮᱧ ᱚᱱᱟ ᱦᱚᱸ ᱟᱫᱮᱥ ᱠᱚ ᱡᱟᱹᱨᱤ ᱞᱮᱫᱟ ᱡᱮ ᱫᱟᱱᱤᱭᱮᱞ ᱛᱟᱠᱚ ᱦᱚᱸ ᱚᱱᱟ ᱥᱩᱠᱨᱤ ᱡᱤᱞ ᱠᱚ ᱡᱚᱢ ᱢᱟ᱾ ᱵᱮᱥᱟᱠᱷᱟᱣ ᱡᱤᱱᱤᱥ, ᱚᱠᱟ ᱫᱚ ᱡᱚᱢ ᱡᱤᱱᱤᱥ ᱠᱟᱱ, ᱚᱱᱟ ᱠᱚ ᱡᱚᱢ ᱦᱚᱪᱚ ᱠᱚ ᱞᱟᱹᱜᱤᱫ ᱢᱤᱫᱴᱮᱡ ᱱᱳᱴᱤᱥ ᱠᱚ ᱡᱟᱹᱨᱤ ᱞᱮᱫᱟ᱾ ᱛᱚ ᱚᱱᱟ ᱠᱚᱛᱮ ᱦᱚᱸ ᱛᱮᱦᱮᱧ ᱱᱩᱠᱩ ᱫᱚ ᱚᱱᱟ ᱵᱟᱝ ᱜᱮᱠᱚ ᱡᱚᱢ ᱞᱮᱫᱟ᱾ ᱫᱩᱞᱟᱹᱲ ᱠᱚ ᱵᱮᱵᱚᱦᱟᱨ ᱠᱮᱫ ᱛᱮ ᱛᱮᱦᱮᱧ ᱩᱱᱠᱩ ᱫᱚ ᱥᱟᱹᱨᱤᱜᱮ ᱚᱱᱟ ᱡᱚᱢᱟᱜ ᱡᱤᱱᱤᱥ ᱠᱚᱨᱮ ᱦᱚᱸ ᱛᱤ ᱦᱟᱛ, ᱢᱟᱱᱮ ᱛᱤ ᱵᱟᱠᱚ ᱞᱟᱜᱟᱣ ᱞᱮᱫᱟ᱾ ᱢᱮᱱᱠᱷᱟᱱ ᱠᱮᱴᱮᱡᱟᱱ ᱨᱟᱡᱟ ᱩᱱᱤ ᱥᱟᱶ ᱛᱮᱠᱚ ᱛᱟᱦᱮᱸ ᱠᱟᱱ, ᱫᱟᱱᱤᱭᱮᱞ ᱥᱟᱶ ᱛᱮᱠᱚ ᱛᱟᱦᱮᱸ ᱠᱟᱱ, ᱛᱚ ᱩᱱᱠᱩ ᱫᱚ ᱟᱹᱰᱤ ᱜᱮᱠᱚ ᱟᱠᱵᱟᱠᱟᱜ ᱠᱟᱱ ᱛᱟᱦᱮᱸ ᱠᱟᱱᱟ ᱡᱮ ᱟᱵᱚ ᱫᱚᱵᱚᱱ ᱡᱚᱢᱟ ᱥᱮ ᱵᱟᱵᱚᱱ ᱡᱚᱢᱟ᱾ ᱡᱩᱫᱤ ᱵᱚᱱ ᱡᱚᱢᱟ, ᱛᱚᱵᱮ ᱠᱷᱟᱱ ᱪᱚᱴ ᱨᱮᱱ ᱵᱟᱵᱟ ᱫᱚ ᱟᱵᱚ ᱡᱟᱹᱨᱩᱲ ᱜᱮ ᱥᱟᱹᱡᱟᱹᱭ ᱵᱚᱱᱟ᱾ ᱟᱨ ᱡᱩᱫᱤ ᱵᱟᱵᱚᱱ ᱡᱚᱢᱟ, ᱛᱚᱵᱮ ᱠᱷᱟᱱ ᱱᱩᱭ ᱱᱮᱵᱩᱠᱟᱫᱱᱮᱥᱟᱨ ᱟᱵᱚᱭᱮ ᱱᱚᱥᱴᱚ ᱵᱚᱱᱟ᱾ ᱛᱚ ᱚᱱᱟ ᱠᱷᱟᱹᱛᱤᱨ ᱛᱮ ᱱᱩᱭ ᱫᱚ ᱚᱠᱚᱭ ᱫᱟᱱᱤᱭᱮᱞ ᱟᱹᱰᱤ ᱠᱟᱡᱟᱠ ᱮ ᱯᱨᱟᱨᱛᱷᱱᱟ ᱥᱮ ᱵᱤᱱᱛᱤ ᱥᱮ ᱠᱚᱭ ᱡᱚᱝᱮᱫ ᱠᱟᱱ ᱛᱟᱦᱮᱸ ᱠᱟᱱᱟ ᱡᱮ ᱟᱞᱮ ᱱᱤᱭᱟᱹ ᱚᱵᱚᱥᱛᱷᱟ ᱨᱮ ᱢᱮᱱᱟᱜ ᱞᱮᱭᱟ, ᱛᱚ ᱟᱞᱮ ᱪᱮᱫ ᱞᱮ ᱪᱤᱠᱟᱹᱭᱟ? ᱛᱚ ᱩᱱ ᱥᱚᱢᱚᱭ ᱨᱮ ᱩᱱᱤ ᱫᱚ ᱵᱚᱞᱮ ᱥᱟᱦᱟᱣ ᱫᱟᱲᱮ, ᱵᱩᱡᱷᱟᱹᱣ ᱫᱟᱲᱮ ᱟᱹᱰᱤ ᱡᱟᱹᱥᱛᱤ ᱤᱥᱚᱨᱮ ᱮᱢᱟᱭ ᱠᱟᱱ ᱛᱟᱦᱮᱸ ᱠᱟᱱᱟ᱾ ᱟᱨ ᱡᱟᱣᱜᱮ ᱤᱥᱚᱨ ᱴᱷᱮᱱᱮ ᱵᱤᱱᱛᱤ ᱥᱮ ᱯᱨᱟᱨᱛᱷᱱᱟᱭᱮᱫ ᱠᱟᱱ ᱛᱟᱦᱮᱸ ᱠᱟᱱᱟ, ᱛᱚ ᱩᱱ ᱚᱠᱛᱮ ᱨᱮᱫᱚ ᱤᱥᱚᱨ ᱴᱷᱮᱱ ᱠᱷᱚᱱ ᱡᱤᱣᱤ ᱨᱟᱲᱮᱡ ᱚᱠᱟ ᱫᱚ ᱩᱱᱠᱩ ᱴᱷᱮᱱ ᱠᱷᱚᱱ ᱵᱟᱧᱪᱟᱣ ᱞᱟᱹᱜᱤᱫ ᱢᱤᱢᱤᱫ ᱜᱚᱴᱮᱱ ᱩᱯᱟᱹᱭᱮ ᱮᱢᱟᱭ ᱠᱟᱱ ᱛᱟᱦᱮᱸ ᱠᱟᱱᱟ᱾ ᱛᱚ ᱩᱱ ᱥᱚᱢᱚᱭ ᱨᱮ ᱪᱮᱫ ᱪᱤᱠᱟᱹᱭᱮᱱᱟ? ᱟᱨᱦᱚᱸ ᱢᱩᱪᱟᱹᱫ ᱨᱮ ᱛᱚ ᱧᱮᱞ ᱮᱱᱟ ᱡᱮ ᱚᱸᱰᱮᱱᱤᱡ ᱚᱠᱚᱭ ᱫᱚ ᱱᱮᱵᱩᱠᱟᱫᱱᱮᱥᱟᱨ ᱨᱟᱡᱟᱭ ᱦᱩᱠᱩᱢ ᱠᱮᱫᱟ ᱡᱮ ᱚᱸᱰᱮᱱᱤᱡ ᱵᱚᱸᱜᱟ ᱯᱩᱡᱟᱹᱣᱟᱭ ᱞᱟᱜᱟᱜᱼᱟ, ᱢᱟᱱᱮ ᱮᱴᱟᱜ ᱫᱮᱣᱛᱟ ᱯᱩᱡᱟᱹᱣᱟᱭ ᱞᱟᱜᱟᱜᱼᱟ᱾ ᱛᱚ ᱟᱠᱚ ᱚᱠᱚᱭ ᱫᱮᱣᱛᱟ ᱠᱚ ᱯᱩᱡᱟᱹᱣᱟᱭ ᱠᱟᱱ ᱛᱟᱦᱮᱸ ᱠᱟᱱ, ᱩᱱᱤ ᱫᱮᱣᱛᱟ ᱛᱮᱦᱮᱧ ᱩᱱᱠᱩ ᱯᱩᱡᱟᱹ ᱡᱟᱹᱨᱩᱲ ᱛᱟᱠᱚᱣᱟ᱾ ᱡᱩᱫᱤ ᱵᱟᱠᱚ ᱯᱩᱡᱟᱹ ᱠᱚᱣᱟ ᱥᱮ ᱚᱠᱚᱭ ᱱᱮᱵᱩᱠᱟᱫᱱᱮᱥᱟᱨ ᱠᱟᱛᱷᱟ ᱡᱩᱫᱤ ᱵᱟᱠᱚ ᱟᱸᱡᱚᱢᱟ, ᱛᱚᱵᱮ ᱠᱷᱟᱱ ᱩᱱᱠᱩ ᱡᱟᱹᱨᱩᱲ ᱜᱮᱠᱚ ᱱᱚᱥᱴᱚ ᱦᱚᱪᱚᱜᱼᱟ ᱥᱮᱠᱚ ᱥᱟᱹᱡᱟᱹᱭ ᱦᱚᱪᱚᱜᱼᱟ᱾ ᱛᱚ ᱢᱤᱫ ᱫᱤᱱ ᱪᱮᱫ ᱞᱮᱠᱟ ᱦᱩᱭᱱᱟ, ᱩᱱᱤᱭᱟᱜ ᱯᱚᱨᱚᱵᱽ ᱫᱤᱱ ᱦᱮᱡ ᱮᱱ ᱠᱷᱟᱡ, ᱛᱚ ᱡᱚᱛᱚ ᱦᱚᱲ ᱠᱚ ᱦᱚᱦᱚ ᱡᱟᱨᱣᱟ ᱠᱮᱫ ᱠᱚᱣᱟ᱾ ᱟᱨ ᱚᱠᱚᱭ ᱫᱟᱱᱤᱭᱮᱞ ᱮ ᱛᱟᱦᱮᱸ ᱠᱟᱱ, ᱱᱩᱭ ᱫᱚ ᱱᱮᱵᱩᱠᱟᱫᱱᱮᱥᱟᱨ ᱠᱷᱚᱱ ᱮᱛᱚᱢ ᱱᱟᱠᱷᱟ ᱨᱮᱱ ᱡᱚᱡᱚᱢ ᱛᱤ, ᱥᱮ ᱵᱚᱱ ᱢᱮᱱ ᱠᱮᱭᱟ ᱩᱱᱤ ᱨᱮᱱ ᱥᱩᱨ ᱥᱩᱯᱩᱨ ᱨᱮ ᱦᱚᱲᱮ ᱛᱟᱦᱮᱸ ᱠᱟᱱᱛᱮ, ᱩᱱᱤ ᱫᱚ ᱟᱡ ᱥᱟᱶ ᱨᱮᱜᱮ ᱛᱟᱦᱮᱸ ᱠᱟᱱᱟ᱾ ᱟᱫᱚ ᱩᱱᱤ ᱡᱚᱵ ᱛᱚᱵ ᱩᱱᱤ ᱱᱮᱵᱩᱠᱟᱫᱱᱮᱥᱟᱨ ᱫᱚ ᱢᱟᱱᱮ ᱥᱤᱝᱦᱟᱥᱚᱱ ᱨᱮ ᱫᱩᱲᱩᱵ ᱠᱟᱱ ᱛᱟᱦᱮᱸ ᱠᱟᱱᱟ᱾ ᱛᱚ ᱩᱱ ᱥᱚᱢᱚᱭ ᱨᱮ ᱛᱤᱱᱟᱹᱜ ᱦᱚᱲ ᱡᱮ ᱩᱱᱤ ᱫᱮᱣᱛᱟ, ᱢᱟᱱᱮ ᱫᱮᱣᱛᱟ ᱴᱷᱮᱡ ᱠᱚ ᱦᱮᱡ ᱡᱟᱨᱣᱟ ᱟᱠᱟᱱ, ᱢᱟᱱᱮ ᱦᱮᱡ ᱡᱟᱨᱣᱟ ᱦᱚᱪᱚ ᱟᱠᱟᱱ ᱛᱟᱦᱮᱸ ᱠᱟᱱ, ᱚᱠᱟᱴᱟᱜ ᱚᱨᱚᱝ, ᱢᱟᱱᱮ ᱯᱮᱯᱲᱮ ᱚᱨᱚᱝ ᱮᱱᱟ, ᱛᱚ ᱩᱱᱠᱩ ᱫᱚ ᱚᱨᱚᱝ ᱥᱟᱶ ᱥᱟᱶᱛᱮ ᱡᱚᱛᱚ ᱦᱚᱲ ᱠᱚ ᱚᱢᱵᱟᱜ ᱪᱟᱵᱟᱭᱮᱱᱟ ᱟᱨ ᱩᱱᱤ ᱫᱮᱣᱛᱟ ᱠᱚ ᱚᱢᱵᱟᱜ ᱠᱟᱛᱮ ᱠᱚ ᱥᱮᱣᱟ ᱟᱫᱮᱭᱟ᱾ ᱡᱚᱠᱷᱚᱱ ᱫᱟᱱᱤᱭᱮᱞ ᱥᱟᱶᱛᱮ ᱯᱮ ᱦᱚᱲ ᱠᱚ ᱛᱟᱦᱮᱸ ᱠᱟᱱᱟ, ᱛᱚ ᱩᱱᱠᱩ ᱯᱮ ᱦᱚᱲ ᱫᱚ ᱵᱟᱠᱚ ᱚᱢᱵᱟᱜ ᱞᱮᱱᱟ ᱟᱨ ᱵᱟᱠᱚ ᱥᱮᱣᱟ ᱟᱫᱮᱭᱟ᱾ ᱛᱚ ᱢᱩᱪᱟᱹᱫ ᱨᱮᱠᱚ ᱵᱟᱲᱟᱭ ᱠᱮᱫᱟ ᱥᱮ ᱱᱮᱵᱩᱠᱟᱫᱱᱮᱥᱟᱨᱮ ᱧᱮᱞ ᱠᱮᱫ ᱠᱚᱣᱟ, ᱡᱚᱛᱚ ᱦᱚᱲ ᱠᱚ ᱚᱢᱵᱟᱜ ᱪᱟᱵᱟᱭᱮᱱᱟ, ᱟᱨ ᱱᱩᱠᱩ ᱯᱮ ᱦᱚᱲ ᱫᱚ ᱪᱮᱫᱟᱜ ᱵᱟᱠᱚ ᱚᱢᱵᱟᱜ ᱞᱮᱱᱟ, ᱪᱮᱫᱟᱜ ᱵᱟᱠᱚ ᱰᱚᱵᱚᱜ ᱫᱟ ᱥᱮ ᱪᱮᱫᱟᱜ ᱵᱟᱠᱚ ᱥᱮᱣᱟᱭᱮᱫᱟ? ᱛᱚ ᱩᱱᱠᱩ ᱫᱚᱠᱚ ᱥᱟᱵ ᱟᱹᱜᱩ ᱦᱚᱪᱚᱭᱮᱱᱟ᱾ ᱥᱟᱵ ᱟᱹᱜᱩ ᱦᱚᱪᱚᱭᱮᱱ ᱠᱷᱟᱡ ᱠᱚ ᱛᱮᱦᱮᱧ ᱩᱱᱠᱩ ᱫᱚᱠᱚ ᱛᱚᱞ ᱢᱤᱫ ᱴᱷᱮᱡ ᱠᱮᱫ ᱠᱚᱣᱟ ᱟᱨ ᱰᱤᱡᱮᱞ ᱠᱚ ᱫᱩᱞᱟᱫ ᱠᱚᱣᱟ ᱟᱨ ᱠᱚ ᱡᱩᱸᱰᱤᱭᱟᱫ ᱠᱚᱣᱟ᱾ ᱛᱚ ᱡᱩᱸᱰᱤᱭᱟᱫ ᱠᱚ ᱠᱷᱟᱡ ᱫᱚ ᱢᱩᱪᱟᱹᱫ ᱨᱮ ᱛᱮᱦᱮᱧ ᱩᱱᱠᱩ ᱫᱚ ᱯᱨᱚᱵᱷᱩ ᱨᱮ ᱵᱤᱥᱣᱟᱹᱥ ᱥᱮ ᱯᱟᱹᱛᱭᱟᱹᱣ ᱟᱠᱟᱱ ᱦᱚᱲ ᱠᱚ ᱛᱟᱦᱮᱸ ᱠᱟᱱᱛᱮ, ᱟᱨ ᱫᱟᱱᱤᱭᱮᱞ ᱱᱟᱵᱤ ᱦᱚᱸ ᱯᱩᱨᱟᱹ ᱤᱥᱥᱚᱨ ᱴᱷᱮᱡ ᱯᱟᱹᱛᱭᱟᱹᱣ ᱛᱟᱦᱮᱸ ᱠᱟᱱᱛᱮ, ᱛᱮᱦᱮᱧ ᱩᱱᱠᱩ ᱫᱚ ᱚᱱᱟ ᱡᱩᱞᱩᱜ ᱥᱮᱸᱜᱮᱞ ᱨᱮ ᱡᱟᱦᱟᱸ ᱠᱚ ᱠᱷᱟᱫᱽᱞᱮ ᱦᱚᱪᱚ ᱞᱮᱱ ᱩᱱᱠᱩ ᱯᱮ ᱦᱚᱲ, ᱩᱱᱠᱩ ᱫᱚ ᱵᱟᱠᱚ ᱞᱚᱜ ᱠᱟᱱ ᱛᱟᱦᱮᱸ ᱠᱟᱱᱟ᱾ ᱛᱚ ᱢᱩᱪᱟᱹᱫ ᱨᱮ ᱩᱱᱤ ᱱᱮᱵᱩᱠᱟᱫᱱᱮᱥᱟᱨ ᱮ ᱵᱟᱰᱟᱭ ᱠᱮᱫᱟ ᱡᱮ ᱛᱮᱦᱮᱧ ᱥᱟᱹᱨᱤᱜᱮ ᱟᱯᱮᱨᱮᱱ ᱤᱥᱥᱚᱨ ᱥᱮ ᱟᱯᱮᱨᱮᱱ ᱯᱨᱚᱵᱷᱩ ᱫᱚᱭ ᱡᱤᱣᱮᱫ ᱤᱥᱥᱚᱨ ᱠᱟᱱᱟ ᱢᱮᱱᱛᱮ᱾ ᱛᱚ ᱚᱱᱟ ᱢᱮᱱ ᱠᱟᱛᱮ ᱛᱮᱦᱮᱧ ᱡᱤᱛᱟᱹᱣ ᱦᱚᱸ ᱱᱩᱭ ᱫᱟᱱᱤᱭᱮᱞ ᱱᱟᱵᱤ ᱦᱚᱛᱮ ᱛᱮᱜᱮ ᱡᱤᱛᱟᱹᱣ ᱫᱚ ᱦᱩᱭ ᱞᱮᱱᱟ᱾ ᱱᱚᱣᱟ ᱫᱚ ᱚᱞ ᱠᱟᱱᱟ ᱫᱟᱱᱤᱭᱮᱞᱟᱜ ᱪᱤᱴᱷᱤ ᱨᱮ, ᱦᱟᱹᱴᱤᱧ ᱫᱚ ᱠᱟᱱᱟ 6ᱟᱜ ᱟᱨ ᱟᱭᱮᱛ ᱫᱚ ᱠᱟᱱᱟ 23 ᱨᱮ᱾ ᱛᱮᱥᱟᱨᱟᱜ ᱫᱚ ᱠᱟᱱᱟ, ᱚᱱᱟᱛᱮ ᱥᱚᱵ ᱥᱚᱢᱚᱭ ᱠᱚᱭ ᱡᱚᱝ ᱤᱫᱤ ᱡᱟᱹᱨᱩᱲ ᱠᱟᱱ ᱛᱟᱵᱚᱱᱟ᱾ ᱠᱚᱭ ᱡᱚᱝ ᱢᱚᱛᱚᱡ ᱦᱚᱸ ᱵᱟᱝ, ᱢᱟᱲᱟᱝ ᱨᱮ ᱟᱢᱨᱮᱱ ᱤᱥᱥᱚᱨ ᱜᱚᱴᱟ ᱢᱚᱱ, ᱜᱚᱴᱟ ᱡᱤᱣᱤ, ᱜᱚᱴᱟ ᱫᱟᱲᱮ ᱛᱮ, ᱜᱚᱴᱟ ᱚᱱᱛᱚᱨ ᱛᱮ ᱫᱩᱞᱟᱹᱲᱮᱢ᱾ ᱩᱥᱠᱮ ᱵᱟᱫ ᱟᱢ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱟᱵᱚ ᱵᱚᱱ ᱵᱟᱲᱟᱭ ᱫᱟᱲᱮᱭᱟᱜ ᱠᱟᱱᱟ, ᱚᱱᱟᱛᱮ ᱡᱤᱛᱟᱹᱣ ᱫᱚ ᱚᱠᱟ ᱞᱮᱠᱟᱛᱮᱢ ᱡᱤᱛᱟᱹᱣᱟ᱾ ᱯᱟᱹᱦᱤᱞᱟᱜ ᱫᱚ ᱠᱟᱱᱟ ᱟᱢᱟᱜ ᱵᱤᱥᱣᱟᱹᱥ ᱨᱮᱭᱟᱜ ᱫᱟᱲᱮ᱾ ᱯᱟᱹᱦᱤᱞᱟᱜ ᱡᱚᱦᱚᱱ 5 ᱦᱟᱹᱴᱤᱧ ᱟᱨ ᱟᱭᱮᱛ ᱫᱚ ᱠᱟᱱᱟ 4ᱟᱜ ᱨᱮ᱾ ᱫᱚᱥᱨᱟ ᱫᱚ ᱠᱟᱱᱟ, ᱡᱤᱥᱩ ᱢᱟᱹᱥᱤ ᱟᱵᱚ ᱡᱚᱛᱚ ᱦᱚᱲᱮ ᱫᱩᱞᱟᱹᱲ ᱠᱮᱫ ᱵᱚᱱᱟ, ᱚᱱᱟ ᱠᱷᱟᱹᱛᱤᱨ ᱛᱮ ᱟᱵᱚ ᱚᱠᱚᱭ ᱡᱤᱥᱩ ᱢᱟᱹᱥᱤ ᱨᱮᱵᱚᱱ ᱯᱟᱹᱛᱭᱟᱹᱣ ᱟᱠᱟᱱ, ᱛᱚ ᱩᱱᱠᱩ ᱫᱚ ᱡᱟᱹᱨᱩᱲ ᱜᱮ ᱟᱠᱚ ᱟᱰᱮᱯᱟᱥᱮ ᱨᱮᱱ ᱦᱚᱲ ᱠᱚ ᱫᱩᱞᱟᱹᱲᱮᱫ ᱠᱚᱣᱟ᱾ ᱨᱳᱢᱤᱭᱟᱜ ᱪᱤᱴᱷᱤ ᱨᱮ ᱚᱞ ᱢᱮᱱᱟᱜᱼᱟ, 8ᱟᱜ ᱦᱟᱹᱴᱤᱧ ᱟᱨ ᱟᱭᱮᱛ ᱫᱚ ᱠᱟᱱᱟ 37ᱟᱜ ᱟᱭᱮᱛ ᱨᱮ᱾ ᱛᱮᱥᱟᱨᱟᱜ ᱫᱚ ᱠᱟᱱᱟ, ᱩᱱᱤᱭᱟᱜ ᱜᱚᱲᱚ ᱵᱮᱜᱚᱨ ᱛᱮ ᱡᱤᱛᱟᱹᱣ ᱵᱟᱝ ᱦᱩᱭᱩᱜᱼᱟ, ᱢᱮᱱᱠᱷᱟᱱ ᱩᱱᱤᱭᱟᱜ ᱜᱚᱲᱚ ᱦᱚᱛᱮ ᱛᱮᱜᱮ ᱡᱤᱛᱟᱹᱣ ᱦᱩᱭᱩᱜᱼᱟ᱾ ᱯᱷᱤᱞᱤᱯᱟᱜ 4 ᱦᱟᱹᱴᱤᱧ ᱟᱨ ᱟᱭᱮᱛ ᱫᱚ ᱠᱟᱱᱟ 13ᱟᱜ ᱟᱭᱮᱛ ᱨᱮ᱾ ᱯᱩᱱᱟᱜ ᱫᱚ ᱠᱟᱱᱟ ᱡᱮ ᱟᱹᱰᱤᱜᱟᱱ ᱦᱚᱲ ᱡᱮ ᱛᱮᱦᱮᱧ ᱢᱤᱢᱤᱫ ᱜᱚᱴᱮᱡ ᱦᱟᱱᱟ ᱱᱚᱣᱟ ᱧᱮᱞ ᱛᱮ ᱢᱚᱱ ᱠᱚ ᱠᱷᱟᱴᱚᱭᱮᱫ ᱠᱟᱱ ᱛᱟᱠᱚᱣᱟ ᱥᱮ ᱟᱹᱰᱤ ᱫᱩᱠ ᱨᱮᱠᱚ ᱯᱟᱲᱟᱜ ᱠᱟᱱᱟ, ᱢᱩᱞᱤᱱᱚᱜ ᱠᱟᱱᱟ ᱠᱚ ᱟᱨ ᱠᱚ ᱟᱹᱲᱤᱥᱚᱜ ᱠᱟᱱᱟ᱾ ᱢᱮᱱᱠᱷᱟᱱ ᱱᱚᱰᱮ ᱢᱮᱱᱮᱫ ᱠᱟᱱᱟ ᱵᱚᱞᱮ ᱟᱞᱚᱯᱮ ᱟᱹᱲᱤᱥᱚᱜᱼᱟ, ᱟᱞᱚᱯᱮ ᱢᱩᱞᱤᱱᱚᱜᱼᱟ, ᱟᱞᱚᱯᱮ ᱫᱩᱠᱚᱜᱼᱟ᱾ ᱛᱚ ᱟᱯᱮ ᱫᱚ ᱦᱟᱨ ᱴᱟᱭᱤᱢ ᱨᱟᱹᱥᱠᱟᱹᱜ ᱯᱮ᱾ ᱛᱚ ᱥᱮᱨᱮᱧ ᱯᱩᱛᱷᱤ 20 ᱦᱟᱹᱴᱤᱧ ᱟᱨ ᱟᱭᱮᱛ ᱫᱚ ᱠᱟᱱᱟ 7ᱟᱜ ᱨᱮ᱾ ᱢᱚᱬᱮᱭᱟᱜ ᱫᱚ ᱠᱟᱱᱟ ᱡᱟᱦᱟᱸᱭ ᱯᱨᱚᱵᱷᱩ ᱨᱮ ᱵᱤᱥᱣᱟᱹᱥ ᱟᱠᱟᱱ ᱥᱮ ᱯᱟᱹᱛᱭᱟᱹᱣ ᱟᱠᱟᱱ, ᱛᱚ ᱩᱱᱤ ᱫᱚ ᱚᱠᱟ ᱞᱮᱠᱟ ᱛᱮᱦᱚᱸ ᱵᱟᱭ ᱞᱟᱡᱟᱣ ᱯᱟᱲᱟ ᱦᱚᱪᱚᱜᱼᱟ᱾ ᱚᱱᱟᱛᱮ ᱢᱮᱱᱮᱫ ᱠᱟᱱᱟ ᱡᱮ ᱟᱞᱚᱢ ᱵᱚᱛᱚᱨᱚᱜᱼᱟ᱾ ᱡᱩᱫᱤ ᱦᱚᱸᱢ ᱵᱚᱛᱚᱨᱟ, ᱛᱚᱵᱮ ᱠᱷᱟᱱ ᱯᱨᱚᱵᱷᱩ ᱟᱢ ᱵᱟᱝ ᱜᱮ ᱨᱩᱠᱷᱤᱭᱟᱹ ᱢᱮᱭᱟ ᱥᱮ ᱵᱟᱭ ᱡᱤᱛᱟᱹᱣ ᱦᱚᱪᱚ ᱢᱮᱭᱟ᱾ ᱟᱨ ᱡᱩᱫᱤ ᱵᱟᱢ ᱵᱚᱛᱚᱨᱚᱜᱼᱟ, ᱛᱚᱵᱮ ᱠᱷᱟᱱ ᱯᱨᱚᱵᱷᱩ ᱟᱢ ᱥᱟᱶᱛᱮ ᱢᱮᱱᱟᱭᱟ, ᱦᱟᱨ ᱥᱚᱢᱚᱭ ᱨᱮᱜᱮ ᱢᱮᱱᱟᱭᱟ, ᱟᱢ ᱡᱟᱦᱟᱸ ᱨᱮᱜᱮᱢ ᱛᱟᱦᱮᱱ ᱚᱸᱰᱮ ᱜᱮ ᱢᱮᱱᱟᱭᱟ᱾ ᱩᱱᱤᱭᱟᱜ ᱦᱚᱛᱮᱛᱮ ᱩᱱᱤ ᱟᱢ ᱥᱟᱶ ᱨᱮ ᱢᱮᱱᱟᱭ ᱛᱮ ᱛᱤᱦᱤᱧ ᱟᱢ ᱫᱚ ᱵᱟᱢ ᱵᱚᱛᱚᱨᱚᱜ ᱠᱟᱱᱟ ᱢᱮᱱᱛᱮ ᱛᱤᱦᱤᱧ ᱟᱢ ᱡᱟᱹᱨᱩᱲ ᱜᱮᱢ ᱡᱤᱛᱟᱹᱜᱼᱟ᱾ ᱟᱨ ᱱᱚᱣᱟ ᱫᱚ ᱚᱞ ᱠᱟᱱᱟ ᱢᱟᱨᱮ ᱱᱤᱭᱚᱢ ᱵᱟᱭᱵᱮᱞ ᱯᱩᱛᱷᱤ ᱨᱮ, ᱡᱚᱥᱩᱣᱟ ᱯᱳᱭᱞᱳ ᱦᱟᱹᱴᱤᱧ ᱟᱨ ᱟᱭᱟᱛ ᱫᱚ ᱠᱟᱱᱟ 9 ᱨᱮ᱾ ᱢᱟᱱᱮ ᱱᱚᱰᱮ ᱠᱟᱛᱷᱟ ᱰᱟᱭᱨᱮᱠᱴ ᱵᱚᱱ ᱠᱞᱤᱭᱟᱨᱟ, ᱡᱮ ᱥᱚᱨᱴ ᱢᱟᱱᱮ ᱛᱮᱵᱚᱱ ᱵᱩᱡᱷᱟᱹᱣ ᱞᱮᱠᱷᱟᱡ, ᱥᱚᱨᱴ ᱞᱟᱭᱤᱱ ᱛᱮᱵᱚᱱ ᱵᱩᱡᱷᱟᱹᱣ ᱞᱮᱠᱷᱟᱡ, ᱟᱨ ᱚᱱᱟ ᱫᱚ ᱠᱟᱱᱟ ᱵᱤᱥᱣᱟᱥ ᱠᱷᱚᱱ ᱜᱮ ᱡᱤᱛᱟᱹᱣ ᱫᱚ ᱦᱩᱭᱩᱜ ᱠᱟᱱᱟ᱾ ᱟᱵᱚ ᱵᱚᱱ ᱧᱟᱢ ᱠᱮᱫᱟ ᱢᱟᱱᱮ ᱯᱨᱚᱛᱷᱚᱢ ᱨᱮ ᱫᱩᱞᱟᱹᱲ, ᱯᱟᱹᱛᱭᱟᱹᱣ, ᱵᱷᱚᱨᱥᱟ, ᱜᱚᱲᱚ, ᱫᱟᱲᱮ ᱟᱨ ᱵᱚᱛᱚᱨ᱾ ᱛᱚ ᱱᱤᱭᱟᱹ ᱠᱚ ᱠᱷᱚᱱ ᱢᱩᱪᱟᱹᱫ ᱩᱛᱟᱹᱨ ᱨᱮ ᱚᱠᱟ ᱧᱮᱞᱚᱜ ᱠᱟᱱ ᱥᱮ ᱵᱟᱰᱟᱭᱚᱜ ᱠᱟᱱ, ᱟᱵᱚ ᱱᱚᱰᱮ ᱥᱚᱨᱴ ᱞᱟᱭᱤᱱ ᱛᱮᱵᱚᱱ ᱵᱩᱡᱷᱟᱹᱣ ᱞᱮᱠᱷᱟᱡ, ᱟᱨ ᱚᱱᱟ ᱫᱚ ᱠᱟᱱᱟ ᱵᱤᱥᱣᱟᱥ ᱠᱷᱚᱱ ᱜᱮ ᱟᱢᱟᱜ ᱡᱤᱛᱟᱹᱣ ᱫᱚ ᱦᱩᱭᱩᱜᱼᱟ᱾ ᱚᱠᱚᱭ ᱱᱩᱭ ᱵᱤᱡᱚᱭ ᱛᱷᱟᱞᱟᱯᱟᱛᱤ, ᱛᱚ ᱟᱵᱚ ᱵᱚᱱ ᱧᱮᱞ ᱠᱮᱫᱮᱭᱟ ᱡᱮ ᱱᱩᱭ ᱢᱚᱱ ᱚᱱᱛᱚᱨ ᱫᱚ ᱟᱹᱰᱤ ᱢᱟᱹᱦᱤᱨ ᱟᱨ ᱵᱟᱹᱯᱩᱲᱤᱡ ᱜᱮ ᱛᱟᱦᱮᱸ ᱠᱟᱱ ᱛᱟᱭᱟ᱾ ᱛᱮᱦᱮᱧ ᱮᱴᱟᱜ ᱠᱚ ᱧᱮᱞᱛᱮ ᱱᱩᱭ ᱫᱚ ᱵᱟᱝ ᱜᱮ ᱟᱠᱵᱟᱠᱟᱜ ᱠᱟᱱ ᱛᱟᱦᱮᱸ ᱠᱟᱱᱟ ᱡᱮ ᱢᱤᱫ ᱫᱤᱱ ᱦᱤᱞᱳᱜ ᱚᱠᱚᱭ ᱦᱚᱛᱮᱛᱮ ᱟᱨ ᱪᱮᱫ ᱞᱮᱠᱟ ᱞᱮ ᱨᱮ ᱛᱮᱦᱮᱧ ᱡᱤᱛᱟᱹᱣ ᱦᱩᱭᱩᱜᱼᱟ, ᱚᱱᱟ ᱵᱟᱵᱚᱛ ᱨᱮ ᱱᱩᱭᱟᱜ ᱯᱟᱹᱛᱭᱟᱹᱣ ᱟᱨ ᱵᱤᱥᱣᱟᱹᱥ ᱛᱟᱦᱮᱸ ᱠᱟᱱ ᱛᱟᱭᱟ᱾ ᱚᱱᱟ ᱤᱭᱟᱹᱛᱮ ᱛᱮᱦᱮᱧ ᱚᱸᱰᱮᱱ ᱠᱚ ᱦᱤᱱᱫᱩ ᱵᱚᱭᱦᱟ, ᱚᱠᱚᱭ ᱫᱚ 90% ᱠᱚ ᱛᱟᱦᱮᱸ ᱠᱟᱱ, ᱛᱮᱦᱮᱧ ᱚᱸᱰᱮᱱ ᱠᱚ ᱡᱟᱦᱟᱸ ᱛᱤᱱᱟᱹᱜ ᱤᱥᱟᱹᱭ ᱦᱚᱲ ᱠᱚ ᱛᱟᱦᱮᱸ ᱠᱟᱱ, ᱩᱱᱠᱩ ᱫᱚ 10% ᱜᱮᱠᱚ ᱛᱟᱦᱮᱸ ᱠᱟᱱᱟ᱾ ᱛᱚ ᱩᱱᱠᱩ ᱠᱷᱚᱱ ᱡᱤᱛᱟᱹᱣ ᱞᱟᱹᱜᱤᱫ ᱫᱚ ᱢᱟᱱᱮ ᱚᱥᱚᱢᱵᱷᱚᱵ ᱜᱮᱭᱟ ᱢᱮᱱᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱮᱱᱛᱮ ᱨᱮᱦᱚᱸ ᱱᱩᱭ ᱵᱤᱡᱚᱭ ᱛᱷᱟᱞᱟᱯᱟᱛᱤ ᱪᱮᱫᱟᱜ ᱮ ᱡᱤᱛᱟᱹᱣ ᱮᱱᱟ? ᱪᱮᱫᱟᱜ ᱡᱮ ᱚᱱᱟ ᱨᱮᱭᱟᱜ ᱠᱟᱨᱚᱱ ᱫᱚ ᱠᱟᱱᱟ ᱡᱮ ᱟᱰᱮ ᱯᱟᱥᱮ ᱨᱮᱱ ᱦᱚᱲ ᱟᱯᱱᱟᱨ ᱞᱮᱠᱟᱭ ᱫᱩᱞᱟᱹᱲ ᱠᱮᱫ ᱠᱚᱣᱟ᱾ ᱫᱩᱞᱟᱹᱲ ᱠᱮᱫ ᱠᱚ ᱠᱷᱟᱱ ᱛᱚ ᱢᱩᱪᱟᱹᱫ ᱨᱮ ᱛᱮᱦᱮᱧ ᱱᱩᱭ ᱫᱚ ᱡᱚᱛᱚ ᱦᱚᱲ ᱠᱚ ᱥᱟᱯᱳᱨᱴ ᱟᱫᱮᱭᱟ ᱟᱨ ᱡᱚᱛᱚ ᱦᱚᱲ ᱡᱟᱠ ᱡᱚᱢᱚᱠ ᱛᱮ ᱩᱱᱤ ᱵᱷᱳᱴ ᱠᱚ ᱮᱢᱟᱣᱟᱫᱮ ᱛᱮ ᱩᱱᱤ ᱠᱚ ᱮᱢ ᱡᱤᱛᱟᱹᱣ ᱜᱚᱫ ᱠᱟᱫᱮᱭᱟ᱾ ᱛᱚ ᱢᱩᱪᱟᱹᱫ ᱨᱮ ᱛᱚ ᱱᱩᱭ ᱫᱚ ᱚᱠᱟ CM ᱵᱮᱱᱟᱣ ᱨᱮᱭᱟᱜ ᱚᱠᱟ ᱫᱚ ᱥᱚᱯᱚᱛ ᱜᱨᱚᱦᱚᱱ ᱦᱩᱭᱮᱱ ᱛᱟᱭᱟ, ᱟᱨ ᱚᱸᱰᱮ ᱫᱚ ᱩᱱᱟᱹᱜ ᱵᱷᱤᱲ ᱠᱮ ᱵᱷᱤᱲ ᱡᱮ ᱠᱚ ᱡᱟᱨᱣᱟᱭᱮᱱᱟ ᱡᱮ ᱞᱮᱵᱮᱫᱚᱜ ᱞᱟᱹᱜᱤᱫ ᱡᱟᱸᱜᱟ ᱦᱚᱸ ᱵᱟᱝ ᱜᱮ ᱠᱚ ᱫᱚᱦᱚ ᱫᱟᱲᱮᱭᱟᱜ ᱠᱟᱱ ᱛᱟᱦᱮᱸ ᱠᱟᱱᱟ᱾ ᱟᱹᱰᱤ ᱨᱟᱹᱥᱠᱟᱹ ᱟᱨ ᱟᱹᱰᱤ ᱠᱩᱥᱤᱢ ᱟᱹᱭᱠᱟᱹᱣ ᱠᱮᱭᱟ᱾ ᱛᱚ ᱚᱱᱮ ᱚᱱᱠᱟ ᱞᱮᱠᱟᱛᱮ ᱵᱩᱡᱷᱟᱹᱜ ᱠᱟᱱᱟ ᱡᱮ ᱛᱮᱦᱮᱧ ᱵᱤᱡᱚᱭ ᱛᱷᱟᱞᱟᱯᱟᱛᱤ ᱚᱠᱟᱭ ᱠᱟᱹᱢᱤ ᱠᱮᱫ, ᱚᱱᱟ ᱫᱚ ᱨᱚᱲ ᱛᱮ ᱢᱚᱛᱚᱭ ᱫᱚ ᱵᱟᱝ ᱠᱟᱱ ᱛᱟᱭᱟ, ᱮᱱᱛᱮ ᱩᱱᱤ ᱫᱚ ᱚᱠᱟᱭ ᱨᱚᱲᱟ, ᱚᱱᱟᱭ ᱪᱤᱠᱟᱹᱭᱟ, ᱚᱠᱟᱭ ᱦᱩᱫᱤᱥᱟ, ᱚᱱᱟᱭ ᱠᱩᱨᱩᱢᱩᱴᱩᱭᱟ᱾ ᱛᱚ ᱟᱹᱰᱤᱜᱟᱱ ᱚᱱᱠᱟᱱ ᱦᱚᱲ ᱢᱮᱱᱟᱜ ᱠᱚᱣᱟ ᱡᱮ ᱵᱤᱡᱚᱭ ᱛᱷᱟᱞᱟᱯᱟᱛᱤ ᱞᱮᱠᱟ ᱫᱚ ᱚᱠᱟᱭ ᱨᱚᱲ ᱚᱱᱠᱟ ᱵᱟᱠᱚ ᱠᱟᱹᱢᱤᱭᱮᱫ ᱠᱟᱱᱟ᱾ ᱛᱚ ᱴᱷᱤᱠ ᱚᱱᱮ ᱚᱱᱠᱟ ᱞᱮᱠᱟ ᱛᱮᱜᱮ ᱟᱵᱚ ᱚᱠᱟ ᱵᱚᱱ ᱧᱟᱢ ᱠᱮᱫ ᱟᱨ ᱵᱚᱱ ᱵᱟᱰᱟᱭ ᱠᱮᱫ ᱫᱚ ᱱᱚᱣᱟ ᱫᱚ ᱪᱚᱴ ᱨᱮᱭᱟᱜ ᱫᱟᱲᱮ ᱠᱟᱱᱟ ᱢᱮᱱᱛᱮ ᱟᱵᱚ ᱵᱚᱱ ᱯᱟᱹᱛᱭᱟᱹᱣ ᱠᱟᱱᱟ᱾ ᱛᱚ ᱚᱠᱚᱭ ᱡᱤᱥᱩ ᱢᱟᱹᱥᱤ ᱨᱮᱯᱮ ᱯᱟᱹᱛᱭᱟᱹᱣ ᱠᱟᱱᱟ, ᱛᱚᱵᱮ ᱠᱷᱟᱱ ᱟᱯᱮ ᱡᱟᱦᱟᱸ ᱡᱟᱭᱜᱟ ᱨᱮᱜᱮ ᱢᱮᱱᱟᱜ ᱯᱮ, ᱵᱟᱝ ᱫᱚ ᱵᱤᱫᱤᱱ ᱦᱚᱲ, ᱵᱟᱝ ᱫᱚ ᱥᱟᱨᱱᱟ, ᱵᱟᱝ ᱫᱚ ᱥᱟᱹᱨᱤ ᱫᱷᱚᱨᱚᱢ ᱛᱟᱞᱟᱨᱮ ᱢᱮᱱᱟᱜ ᱯᱮ, ᱛᱚ ᱟᱯᱮ ᱟᱞᱚᱯᱮ ᱦᱩᱫᱤᱥᱟ ᱡᱮ ᱟᱞᱮ ᱤᱥᱟᱹᱭ ᱦᱚᱲ ᱢᱟᱞᱮ ᱠᱚᱢ ᱜᱮ ᱟᱨ ᱩᱱᱠᱩ ᱛᱩᱞᱩᱡ ᱟᱞᱮ ᱫᱚ ᱪᱮᱫ ᱞᱮ ᱫᱟᱲᱮᱭᱟᱜᱼᱟ᱾ ᱛᱚ ᱥᱮᱫᱟᱭ ᱨᱮᱭᱟᱜ ᱠᱟᱛᱷᱟ ᱠᱚᱫᱚ ᱯᱟᱨᱚᱢ ᱪᱟᱞᱟᱣ ᱮᱱᱟ, ᱢᱮᱱᱠᱷᱟᱱ ᱱᱤᱛᱚᱜ ᱫᱚ ᱠᱟᱛᱷᱟ ᱠᱚ ᱵᱚᱞᱮ ᱱᱟᱣᱟ ᱱᱟᱣᱟᱱᱟᱜ ᱠᱚ ᱦᱤᱡᱩᱜ ᱠᱟᱱᱟ᱾ ᱟᱨ ᱚᱱᱟ ᱫᱚᱵᱚᱱ ᱧᱮᱞ ᱞᱮᱠᱷᱟᱡ ᱡᱮ ᱱᱟᱦᱟᱜ, ᱢᱟᱱᱮ ᱥᱮᱫᱟᱭ ᱨᱮᱫᱚ ᱫᱤᱞ ᱫᱟᱲᱮ, ᱦᱚᱲᱢᱚ ᱫᱟᱲᱮ ᱛᱮᱠᱚ ᱞᱟᱹᱲᱦᱟᱹᱭ ᱞᱮᱱᱟ, ᱢᱮᱱᱠᱷᱟᱱ ᱱᱤᱛᱚᱜ ᱫᱚ ᱟᱹᱠᱤᱞ ᱫᱟᱲᱮ ᱠᱟᱱᱟ, ᱟᱹᱠᱤᱞ ᱫᱟᱲᱮ᱾ ᱡᱮ ᱥᱮᱫᱟᱭ ᱨᱮᱭᱟᱜ ᱠᱚᱫᱚ ᱯᱟᱨᱚᱢ ᱪᱟᱞᱟᱣ ᱮᱱᱟ, ᱢᱮᱱᱠᱷᱟᱱ ᱱᱤᱛᱚᱜ ᱫᱚ ᱟᱨᱦᱚᱸ ᱱᱟᱣᱟ ᱟᱹᱨᱩᱭᱮᱱᱟ᱾ ᱛᱚ ᱚᱠᱟ ᱱᱟᱣᱟ ᱟᱹᱨᱩ ᱟᱠᱟᱱ, ᱚᱱᱟ ᱥᱮᱫ ᱞᱮᱠᱟᱛᱮ ᱟᱵᱚ ᱫᱚ ᱛᱟᱲᱟᱢ ᱡᱟᱹᱨᱩᱲ ᱠᱟᱱ ᱛᱟᱵᱚᱱᱟ᱾ ᱟᱞᱚ ᱵᱚᱱ ᱟᱠᱵᱟᱠᱟᱜ ᱢᱟ ᱡᱮ ᱚᱱᱟ ᱫᱤᱱ ᱦᱤᱡᱩᱜᱼᱟ, ᱛᱚ ᱟᱢ ᱡᱟᱹᱨᱩᱲ ᱜᱮᱢ ᱡᱤᱛᱟᱹᱜᱼᱟ᱾ ᱪᱮᱫ ᱞᱮᱠᱟ ᱩᱱᱤ ᱵᱤᱡᱚᱭ ᱛᱷᱟᱞᱟᱯᱟᱛᱤ ᱡᱤᱛᱟᱹᱣ ᱟᱠᱟᱱ, ᱴᱷᱤᱠ ᱚᱱᱮ ᱚᱱᱠᱟ ᱞᱮᱠᱟ ᱛᱮᱦᱮᱧ ᱟᱵᱚ ᱪᱮᱫ ᱞᱮᱠᱟ ᱫᱩᱠ ᱠᱚᱥᱴᱚ ᱵᱚᱱ ᱥᱟᱦᱟᱣᱮᱫ ᱠᱟᱱᱟ, ᱫᱷᱚᱨᱚᱢ ᱠᱷᱟᱹᱛᱤᱨ ᱛᱮ ᱢᱤᱢᱤᱫ ᱫᱩᱠ ᱠᱚᱥᱴᱚ ᱵᱚᱱ ᱥᱟᱦᱟᱣ ᱮᱫᱟ, ᱥᱟᱱᱛᱷᱟ ᱦᱚᱪᱚᱜ ᱠᱟᱱᱟ ᱵᱚᱱ, ᱨᱚᱲ ᱫᱚᱜ ᱦᱚᱪᱚᱜ ᱠᱟᱱᱟ ᱵᱚᱱ, ᱟᱨ ᱟᱹᱰᱤ ᱵᱮᱵᱟᱹᱲᱤᱡ ᱠᱚ ᱵᱮᱵᱚᱦᱟᱨ ᱮᱫᱟ᱾ ᱛᱮᱦᱮᱧ ᱚᱱᱠᱟᱱ ᱠᱚ ᱦᱚᱲ ᱠᱚ ᱢᱩᱫᱽ ᱠᱷᱚᱱ ᱟᱵᱚ ᱫᱚ ᱵᱟᱧᱪᱟᱣ ᱵᱚᱱ ᱧᱟᱢᱟ ᱟᱨ ᱡᱤᱛᱟᱹᱣ ᱫᱚ ᱟᱵᱚᱣᱟᱜ ᱜᱮ ᱦᱩᱭᱩᱜᱼᱟ᱾